ᱡᱚᱦᱟᱨ ᱜᱮ, ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ ᱯᱮ᱾ ᱜᱟᱛᱮ ᱠᱚ, ᱱᱚᱛᱮ ᱵᱷᱤᱰᱤᱭᱳ ᱯᱮ ᱧᱮᱞ ᱠᱮᱫ ᱛᱟᱵᱚᱱ, ᱡᱟᱦᱟᱸ ᱫᱚ ᱟᱥᱳᱠ ᱴᱩᱰᱩᱣᱟᱜ᱾ ᱛᱚ ᱜᱟᱛᱮ ᱠᱚ, ᱟᱹᱰᱤ ᱠᱷᱟᱛᱟᱨᱱᱟᱠ ᱜᱮ ᱠᱟᱹᱢᱤ ᱠᱮᱫ ᱛᱟᱵᱚᱱᱟᱭ, ᱡᱟᱦᱟᱸ ᱫᱚ ᱢᱤᱫᱴᱮᱡ ᱥᱤᱝᱜᱟᱨ ᱠᱟᱱᱟᱭ ᱟᱨ ᱰᱟᱱᱥᱟᱨ ᱠᱟᱱᱟᱭ, ᱞᱤᱨᱤᱠᱥ ᱠᱟᱱᱟᱭ᱾ ᱱᱚᱝᱠᱟᱱ ᱠᱚᱣᱟᱜ ᱯᱮ ᱦᱚᱲ ᱠᱚ ᱜᱟᱹᱞᱛᱤ ᱠᱟᱫᱟ᱾ ᱛᱚ ᱩᱱᱠᱩᱣᱟᱜ ᱱᱚᱣᱟ ᱵᱷᱤᱰᱤᱭᱳ ᱨᱮᱵᱚᱱ ᱵᱟᱲᱟᱭᱟ ᱪᱮᱫ ᱠᱚ ᱜᱟᱹᱞᱛᱤ ᱠᱟᱫᱟ᱾ ᱪᱚᱞᱚ ᱛᱚᱵᱮ ᱵᱚᱱ ᱧᱮᱞ ᱠᱟᱜ ᱜᱮ᱾ ᱛᱚ ᱜᱟᱛᱮ ᱠᱚ, ᱵᱷᱤᱰᱤᱭᱳ ᱵᱚᱱ ᱧᱮᱞ ᱠᱮᱫᱟ, ᱡᱟᱦᱟᱸ ᱫᱚ ᱟᱥᱳᱠ ᱴᱩᱰᱩ ᱪᱮᱫ ᱞᱮᱠᱟ ᱢᱤᱫᱴᱮᱡ ᱠᱩᱲᱤ ᱰᱟᱭᱨᱮᱠᱴ ᱠᱮᱢᱮᱨᱟ ᱥᱟᱢᱱᱮ ᱨᱮ ᱩᱱᱤ ᱪᱚᱜ ᱟᱭ ᱠᱟᱱᱟ᱾ ᱛᱚ ᱱᱚᱝᱠᱟ ᱮᱞᱵᱟᱢ ᱨᱮ ᱞᱟᱹᱠᱛᱤ ᱠᱟᱱᱟ, ᱰᱟᱭᱨᱮᱠᱴ ᱢᱚᱛᱞᱚᱵ ᱪᱚᱜ ᱞᱟᱹᱠᱛᱤ ᱠᱟᱱᱟ, ᱱᱚᱝᱠᱟ ᱫᱚ ᱵᱟᱝ ᱞᱟᱹᱠᱛᱤ ᱠᱟᱱᱟ᱾ ᱢᱮᱱᱠᱷᱟᱱ ᱩᱱᱤ ᱵᱟᱫᱱᱟᱢᱚᱜ ᱠᱟᱱᱟ ᱠᱩᱲᱤ᱾ ᱱᱚᱜᱼᱚ ᱱᱚᱣᱟ ᱜᱮ ᱟᱥᱳᱠ ᱴᱩᱰᱩᱣᱟᱜ, ᱢᱤᱫᱴᱮᱡ ᱰᱟᱱᱥᱟᱨ ᱠᱟᱱᱟᱭ, ᱥᱤᱝᱜᱟᱨ ᱠᱟᱱᱟᱭ, ᱤᱱᱟᱹᱜ ᱢᱟᱨᱟᱝ, ᱤᱱᱟᱹᱜ ᱢᱚᱡᱽ ᱢᱚᱡᱽ ᱥᱮᱨᱮᱧ ᱮ ᱩᱰᱩᱠ ᱠᱟᱫᱟ, ᱟᱨ ᱱᱚᱝᱠᱟᱭ ᱩᱱᱤ ᱜᱟᱹᱞᱛᱤ ᱠᱮᱫᱟ᱾ ᱟᱨ ᱱᱮᱠᱥᱴ ᱟᱜ ᱵᱚᱱ ᱧᱮᱞ ᱠᱟᱜ ᱜᱮ, ᱡᱟᱦᱟᱸ ᱫᱚ ᱨᱟᱡᱩ ᱥᱚᱨᱮᱱᱟ᱾ ᱚᱠᱟᱨᱮ? ᱚᱡᱤᱛ! ᱮ ᱴᱩᱰᱩ! ᱮ ᱴᱩᱰᱩ! ᱥᱤᱸᱫᱩᱨ ᱵᱟᱦᱟ ᱛᱮ ᱵᱟᱦᱟ ᱢᱮ ᱨᱟᱹᱦᱤ ᱪᱟᱹᱣᱰᱟᱹᱞ ᱟᱛᱮ ᱤᱫᱤ ᱢᱮᱭᱟ᱾ ᱛᱚᱵᱮ ᱜᱟᱛᱮ ᱠᱚ, ᱨᱟᱡᱩ ᱥᱚᱨᱮᱱᱟᱜ ᱵᱷᱤᱰᱤᱭᱳ ᱵᱚᱱ ᱧᱮᱞ ᱠᱮᱫᱟ᱾ ᱱᱩᱭ ᱫᱚ ᱵᱟᱨ ᱫᱷᱟᱣᱮ ᱵᱟᱯᱞᱟᱭᱮᱱᱟ, ᱡᱟᱦᱟᱸ ᱫᱚ ᱞᱟᱦᱟ ᱛᱮᱫᱚᱭ ᱵᱟᱯᱞᱟ ᱟᱠᱟᱱ ᱛᱟᱦᱮᱸᱜᱼᱟ ᱤᱥᱟᱹᱭ ᱫᱷᱚᱨᱚᱢ ᱨᱮ, ᱤᱱᱟᱹ ᱠᱟᱛᱮ ᱱᱤᱛᱚᱜ ᱫᱚ ᱫᱷᱚᱨᱚᱢ ᱪᱮᱧᱡᱽ ᱠᱟᱛᱮ ᱵᱤᱫᱤᱱ ᱫᱷᱚᱨᱚᱢ ᱨᱮ ᱵᱟᱯᱞᱟᱭᱮᱱᱟ᱾ ᱟᱨ ᱱᱩᱭ ᱨᱮᱱ ᱠᱟᱹᱴᱤᱡ ᱢᱟᱪᱷᱟ ᱜᱤᱫᱽᱨᱟᱹ ᱢᱮᱱᱟᱭ ᱛᱟᱭ ᱜᱮᱭᱟ, ᱵᱟᱹᱵᱩ ᱜᱤᱫᱽᱨᱟᱹ, ᱩᱱᱤ ᱦᱩᱭ ᱠᱟᱛᱮ ᱜᱮᱠᱤᱱ ᱚᱱᱟ ᱵᱤᱫᱤᱱ ᱫᱷᱚᱨᱚᱢ ᱨᱮᱠᱤᱱ ᱵᱟᱯᱞᱟᱭᱮᱱᱟ᱾ ᱛᱚ ᱜᱟᱛᱮ ᱠᱚ, ᱦᱚᱸᱜᱼᱚ ᱱᱚᱝᱠᱟ ᱥᱮᱞᱤᱵᱨᱤᱴᱤ ᱤᱱᱟᱹᱜ ᱞᱟᱹᱴᱩ ᱞᱟᱹᱴᱩ ᱦᱚᱲ ᱜᱮᱠᱚ ᱜᱟᱹᱞᱛᱤᱭᱮᱫᱟ, ᱟᱨ ᱞᱳᱠᱟᱞ ᱦᱚᱲ ᱫᱚ ᱪᱮᱫᱟᱜ ᱵᱟᱠᱚ ᱜᱟᱹᱞᱛᱤᱭᱟ? ᱦᱮᱸ ᱥᱮ ᱵᱟᱝ? ᱟᱯᱮ ᱵᱩᱡᱷᱟᱹᱣ ᱯᱮ, ᱞᱳᱠᱟᱞ ᱦᱚᱲ ᱫᱚ ᱪᱮᱫᱟᱜ ᱵᱟᱠᱚ ᱜᱟᱹᱞᱛᱤᱭᱟ? ᱞᱟᱹᱴᱩ ᱦᱚᱲ ᱜᱮᱠᱚ ᱜᱟᱹᱞᱛᱤᱭᱟ ᱱᱚᱝᱠᱟ᱾ ᱟᱫᱚ ᱱᱤᱛᱚᱜ ᱫᱚᱵᱚᱱ ᱧᱮᱞ ᱠᱟᱜ ᱜᱮ ᱥᱴᱮᱯᱷᱟᱱ ᱴᱩᱰᱩᱣᱟᱜ᱾ ᱦᱟᱥᱵᱮᱱᱰ ᱡᱮ ᱚᱱᱟᱭ ᱥᱮᱨᱮᱧ ᱟᱠᱟᱫᱟ, ᱨᱳᱢᱟᱱ ᱥᱟᱱᱛᱟᱞᱤ ᱛᱮᱵᱚᱱ ᱯᱟᱲᱦᱟᱜᱼᱟ, ᱚᱱᱟ ᱵᱚᱱ ᱯᱨᱚᱪᱟᱨ ᱯᱟᱥᱱᱟᱣᱟ᱾ ᱢᱮᱱᱠᱷᱟᱱ ᱚᱱᱟ ᱨᱮᱦᱚᱸ ᱩᱱᱤ ᱫᱚ ᱚᱱᱟ ᱫᱚ ᱵᱟᱭ ᱞᱟᱹᱭ ᱠᱟᱫᱟ ᱡᱮ ᱚᱞᱪᱤᱠᱤ ᱫᱚ ᱵᱟᱝ ᱢᱚᱡᱟ, ᱥᱮ ᱚᱞᱪᱤᱠᱤ ᱨᱮᱱᱟᱜ ᱠᱟᱛᱷᱟ ᱜᱮ ᱵᱟᱭ ᱟᱹᱜᱩ ᱠᱟᱫᱟ ᱚᱱᱟ ᱥᱮᱨᱮᱧ ᱨᱮ᱾ ᱩᱱᱤ ᱠᱚ ᱥᱮᱨᱮᱧ ᱦᱚᱪᱚ ᱠᱟᱫᱮᱭᱟ ᱠᱚ, ᱥᱮᱨᱮᱧ ᱛᱚᱨᱚᱯ ᱠᱷᱚᱡ ᱥᱮ ᱚᱱᱟ ᱜᱤᱨᱡᱟᱹ ᱨᱮ ᱡᱟᱦᱟᱸ ᱛᱤᱱᱟᱹᱜ ᱞᱮ ᱥᱮᱨᱮᱧ ᱟᱠᱟᱫ, ᱡᱚᱛᱚ ᱛᱚᱨᱚᱯ ᱠᱷᱚᱡ ᱤᱧ ᱟᱯᱮ ᱠᱷᱚᱢᱟᱧ ᱠᱷᱚᱡᱚᱜ ᱠᱟᱱᱟ᱾ ᱫᱟᱭᱟ ᱠᱟᱛᱮ ᱤᱧ ᱠᱷᱚᱢᱟ ᱠᱟᱹᱧ ᱯᱮ᱾ ᱛᱚ ᱜᱟᱛᱮ ᱠᱚ, ᱵᱷᱤᱰᱤᱭᱳ ᱯᱮ ᱧᱮᱞ ᱠᱮᱫ ᱛᱟᱵᱚᱱᱟ, ᱡᱟᱦᱟᱸ ᱫᱚ ᱥᱴᱮᱯᱷᱟᱱ ᱟᱡ ᱵᱟᱹᱦᱩᱣᱟᱜ ᱟᱨ ᱥᱮ ᱥᱴᱮᱯᱷᱟᱱ ᱦᱚᱸ ᱱᱚᱣᱟᱭ ᱜᱟᱹᱞᱛᱤ ᱟᱠᱟᱫᱟ, ᱡᱟᱦᱟᱸ ᱫᱚ ᱥᱴᱮᱯᱷᱟᱱ ᱵᱟᱹᱦᱩ ᱩᱱᱤ ᱜᱤᱨᱡᱟᱹ ᱚᱲᱟᱜ ᱨᱮ ᱥᱚᱱᱟᱛᱚᱱ ᱫᱷᱚᱨᱚᱢ ᱨᱮᱱ ᱩᱱᱤ ᱥᱟᱭᱛᱟᱱᱮ ᱢᱮᱱ ᱠᱟᱫᱮᱭᱟ᱾ ᱟᱨ ᱥᱴᱮᱯᱷᱟᱱ ᱦᱚᱸ ᱩᱱᱤ ᱦᱚᱸ ᱚᱞᱪᱤᱠᱤ ᱪᱮᱛᱟᱱ ᱨᱮ ᱵᱷᱳᱴ ᱮ ᱮᱢᱟᱜ ᱠᱟᱱᱟ᱾ ᱛᱚ ᱜᱟᱛᱮ ᱠᱚ, ᱦᱚᱸᱜᱼᱚ ᱱᱚᱣᱟ ᱜᱟᱹᱞᱛᱤ ᱠᱟᱱᱟ, ᱞᱟᱹᱴᱩ ᱞᱟᱹᱴᱩ ᱡᱟᱦᱟᱸ ᱫᱚ ᱟᱨᱴᱤᱥᱴ ᱜᱮᱠᱚ ᱜᱟᱹᱞᱛᱤᱭᱮᱫᱟ᱾ ᱟᱫᱚ ᱱᱚᱝᱠᱟ ᱫᱚ ᱵᱟᱝ ᱜᱟᱹᱞᱛᱤ ᱦᱩᱭ ᱡᱟᱹᱨᱩᱲ ᱠᱟᱱᱟ᱾ ᱟᱨ ᱪᱮᱫᱟᱜ ᱱᱚᱝᱠᱟ ᱠᱟᱹᱴᱤᱡ ᱢᱟᱹᱴᱤᱡ ᱜᱟᱹᱞᱛᱤ ᱫᱚ ᱵᱟᱠᱚ ᱜᱟᱹᱞᱛᱤᱭᱟ? ᱚᱱᱮ ᱠᱚ ᱢᱮᱱ ᱞᱮᱠᱟ, ᱡᱟᱦᱟᱸᱭ ᱥᱤᱝᱜᱟᱨᱮ ᱜᱟᱹᱞᱛᱤᱭᱟ, ᱡᱟᱦᱟᱸᱭ ᱟᱨᱴᱤᱥᱴ ᱮ ᱜᱟᱹᱞᱛᱤᱭᱟ, ᱡᱟᱦᱟᱸᱭ ᱱᱚᱝᱠᱟ ᱞᱟᱹᱴᱩ ᱞᱟᱹᱴᱩ ᱥᱮᱞᱤᱵᱨᱤᱴᱤ ᱠᱚ ᱜᱟᱹᱞᱛᱤᱭᱮᱫᱟ, ᱛᱚ ᱟᱨ ᱠᱟᱹᱴᱤᱡ ᱠᱚ ᱫᱚ ᱪᱮᱫᱟᱜ ᱵᱟᱠᱚ ᱜᱟᱹᱞᱛᱤᱭᱟ? ᱛᱚ ᱜᱟᱛᱮ ᱠᱚ, ᱱᱚᱣᱟ ᱠᱚ ᱜᱟᱹᱞᱛᱤ ᱟᱸᱡᱚᱢ ᱠᱟᱛᱮ ᱟᱯᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ, ᱞᱟᱭᱤᱠ ᱠᱟᱛᱟᱵᱚᱱ ᱯᱮ ᱟᱨ ᱟᱯᱮ ᱨᱮᱱ ᱜᱟᱛᱮ ᱠᱚ ᱴᱷᱮᱱ ᱥᱮᱭᱟᱨ ᱛᱟᱵᱚᱱ ᱯᱮ᱾ ᱟᱨ ᱱᱚᱣᱟ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ, ᱛᱚ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱥᱟᱱᱟᱢ ᱠᱚᱜᱮ ᱡᱟᱭ ᱦᱤᱱᱫ, ᱵᱚᱱᱫᱮ ᱢᱟᱛᱚᱨᱚᱢ᱾